ᱵᱟᱵᱟ ᱞᱟᱹᱰᱩ ᱟᱹᱜᱩ ᱟᱠᱟᱫ᱾ ᱦᱮᱸ ᱪᱮ? ᱯᱞᱟᱥᱴᱤᱠ ᱨᱮ᱾ ᱱᱚᱛᱮ ᱨᱮ ᱢᱮᱱᱟᱜ ᱠᱚᱣᱟ, ᱦᱟᱱᱛᱮ ᱨᱮ ᱢᱮᱱᱟᱜ ᱠᱚᱣᱟ, ᱟᱨ ᱱᱚᱛᱮ ᱨᱮ ᱵᱟᱨ ᱦᱚᱲ᱾ ᱦᱤᱡᱩᱜ ᱢᱮ, ᱦᱤᱡᱩᱜ ᱢᱮ, ᱜᱚᱲᱚ ᱢᱮ᱾ ᱡᱚᱛᱚ ᱜᱮ ᱛᱩᱲᱤ ᱟᱲᱟᱜ ᱫᱷᱟᱨᱟ ᱞᱮᱠᱟ ᱜᱮ᱾ ᱦᱚᱞᱟ ᱟᱞᱮ ᱥᱮᱫ ᱫᱚ ᱦᱟᱴ ᱦᱩᱭ ᱞᱮᱱ ᱫᱚ, ᱚᱱᱟ ᱤᱫᱤ ᱛᱮ ᱱᱟᱦᱟᱜ ᱱᱚᱣᱟ ᱟᱹᱛᱩ ᱜᱮ ᱡᱚᱛᱚ ᱦᱚᱲ ᱞᱮ ᱟᱹᱜᱩ ᱟᱠᱟᱫᱼᱟ᱾ ᱦᱮᱞᱳ ᱜᱟᱭᱤᱡ, ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱱᱤᱛᱚᱜ ᱟᱵᱚ ᱥᱮᱛᱟᱜ ᱥᱮᱛᱟᱜ ᱦᱟᱥᱟ ᱤᱫᱤ ᱵᱚᱱ ᱦᱮᱡ ᱟᱠᱟᱱᱟ, ᱤᱱᱟᱹ ᱯᱚᱨᱮ ᱟᱨᱦᱚᱸ ᱱᱟᱦᱟᱜ ᱵᱟᱹᱫᱽ ᱥᱮᱫ ᱠᱟᱹᱢᱤ ᱪᱟᱞᱟᱣ ᱦᱩᱭᱩᱜᱼᱟ᱾ ᱚᱱᱟ ᱤᱫᱤ ᱛᱮ ᱟᱬᱜᱟᱛ ᱨᱮ ᱦᱮᱡ ᱦᱩᱭ ᱟᱠᱟᱱᱟ᱾ ᱴᱟᱭᱤᱢ ᱦᱩᱭᱩᱜ ᱠᱟᱱᱟ 5:40, 5:40᱾ ᱤᱱᱟᱹᱜ ᱛᱮᱵᱚᱱ ᱤᱫᱤᱭᱟ ᱚᱲᱟᱜ, ᱟᱨ ᱤᱱᱟᱹ ᱯᱚᱨᱮ ᱟᱨᱦᱚᱸ ᱠᱟᱹᱢᱤ ᱪᱟᱞᱟᱣ ᱦᱩᱭᱩᱜᱼᱟ ᱱᱟᱦᱟᱜ᱾ ᱚᱱᱟ ᱠᱷᱟᱹᱛᱤᱨ ᱟᱬᱜᱟᱛ ᱨᱮ ᱦᱮᱡ ᱦᱩᱭ ᱟᱠᱟᱱᱟ ᱡᱮᱨᱮᱲ ᱵᱟᱠᱷᱨᱟ ᱦᱟᱥᱟ᱾ ᱟᱨ ᱠᱟᱹᱡ ᱫᱷᱟᱨᱟ᱾ ᱪᱮᱫ ᱞᱮᱠᱟ ᱱᱟᱦᱟᱜ ᱞᱟᱝ ᱵᱷᱟᱹᱨᱤᱭᱟ? ᱜᱟᱹᱰᱤ ᱱᱟᱦᱟᱜ ᱱᱚᱰᱮ ᱞᱟᱝ ᱟᱬᱜᱚᱭᱟ᱾ ᱱᱚᱜᱼᱚ ᱱᱚᱝᱠᱟ ᱥᱮᱛᱟᱜ ᱥᱮᱛᱟᱜ ᱞᱮ ᱦᱮᱡ ᱟᱠᱟᱱᱟ᱾ ᱟᱨ ᱠᱟᱹᱡ ᱟᱨ ᱫᱚᱦᱲᱟ᱾ ᱪᱮᱞᱮ? ᱱᱮᱜᱼᱮ ᱱᱤᱱᱟᱹᱜ ᱜᱮᱵᱚᱱ ᱟᱹᱜᱩ ᱠᱟᱜᱼᱟ᱾ ᱟᱨ ᱵᱤᱴᱤ ᱫᱚ ᱱᱚᱛᱮ ᱨᱮ ᱵᱩᱨᱩᱥᱚᱜ ᱠᱟᱱᱟᱭ᱾ ᱱᱮ ᱢᱟᱹᱭ᱾ ᱦᱮᱞᱳ ᱜᱟᱭᱤᱥ, ᱥᱟᱱᱟᱢ ᱠᱚᱜᱮ ᱥᱟᱹᱜᱩᱱ ᱥᱮᱛᱟᱜ᱾ ᱟᱞᱮ ᱱᱤᱛᱚᱜ ᱦᱩᱲᱩ ᱤᱨᱚᱜ ᱞᱮ ᱦᱮᱡ ᱟᱠᱟᱱᱟ᱾ ᱥᱮᱴᱮᱨ ᱟᱠᱟᱱᱟᱞᱮ ᱟᱨ ᱱᱚᱝᱠᱟ ᱱᱟᱜ ᱱᱤᱛᱚᱜ ᱵᱚᱱ ᱥᱮᱴᱮᱨ ᱟᱠᱟᱱ ᱛᱮ ᱵᱟᱹᱴᱤ ᱦᱟᱺᱰᱤ ᱥᱟᱵ ᱢᱟ᱾ ᱟᱫᱚ ᱱᱚᱰᱮ ᱢᱟᱹᱞᱤᱠ ᱛᱟᱵᱚᱱ ᱢᱮᱱ ᱠᱮᱜᱼᱟ, ᱱᱚᱣᱟ ᱵᱟᱹᱫᱽ ᱢᱟ ᱵᱟᱝᱟ, ᱢᱮᱱᱮᱜᱼᱟ ᱚᱱᱟ ᱨᱮᱞ ᱦᱟᱱᱟ ᱯᱟᱥᱴᱟ ᱵᱚᱱ ᱤᱨᱚᱜᱼᱟ, ᱢᱮᱱᱮᱜᱼᱟ, ᱚᱱᱛᱮ ᱠᱷᱚᱡ ᱱᱚᱛᱮ ᱵᱚᱱ ᱦᱤᱡᱩᱜᱼᱟ᱾ ᱚᱱᱟ ᱤᱫᱤ ᱛᱮ ᱱᱟᱜ ᱱᱚᱰᱮ ᱠᱷᱚᱱ ᱫᱚᱵᱚᱱ ᱱᱚᱰᱮ ᱠᱷᱚᱱ ᱫᱚᱵᱚᱱ ᱪᱟᱞᱟᱜ ᱠᱟᱱᱟ᱾ ᱟᱫᱚ ᱦᱟᱯᱮ ᱱᱤᱛᱚᱜ ᱫᱚ ᱫᱟᱠᱟ ᱠᱚᱵᱚᱱ ᱥᱟᱵ ᱧᱚᱜ ᱞᱮᱜᱮ᱾ ᱨᱮᱱᱟᱜ ᱫᱚ ᱱᱟᱦᱟᱜ ᱚᱱᱠᱟ ᱫᱚ ᱢᱟᱨᱟᱝ ᱵᱤᱸᱰᱟᱹ ᱵᱚᱱ ᱫᱚᱦᱚᱭᱟ᱾ ᱚᱱᱟ ᱦᱤᱥᱟᱹᱵ ᱛᱮ ᱢᱟᱨᱟᱝ ᱵᱤᱸᱰᱟᱹ ᱞᱮᱠᱟ ᱫᱚᱦᱚ ᱦᱩᱭᱩᱜᱼᱟ ᱱᱟᱦᱟᱜ᱾ ᱱᱚᱜᱼᱚᱭ ᱢᱤᱫᱴᱤᱡ ᱵᱟᱹᱫᱽ, ᱚᱱᱮ, ᱟᱨ ᱱᱚᱜᱼᱚᱭ ᱯᱮᱭᱟ ᱱᱟᱦᱟᱜ᱾ ᱦᱟᱱᱛᱮ ᱨᱮ ᱢᱮᱱᱟᱜ ᱜᱮᱭᱟ᱾ ᱱᱤᱛᱚᱜ ᱞᱟᱰᱚ ᱵᱟᱠᱚ ᱱᱚᱣᱟ ᱛᱮ, ᱟᱨ ᱵᱟᱝ ᱵᱟᱸᱥ ᱟᱠᱚ ᱱᱟᱦᱟᱜ ᱱᱚᱣᱟ ᱰᱟᱝ ᱛᱮᱜᱮ᱾ ᱤᱱᱟᱹ ᱯᱚᱨᱮ ᱟᱫᱚ ᱵᱚᱱ ᱟᱬᱜᱚᱱᱟ᱾ ᱦᱩᱲᱩ ᱠᱚᱦᱚᱸ ᱱᱟᱦᱟᱜ ᱵᱚᱱ ᱞᱟᱰᱚᱵ ᱦᱩᱭ ᱠᱮᱜᱼᱟ ᱟᱨ ᱵᱟᱝ ᱵᱟᱸᱥ ᱦᱩᱭ ᱠᱮᱜᱼᱟ ᱵᱚᱱ᱾ ᱟᱨ ᱱᱤᱛᱚᱜ ᱫᱚ ᱵᱟᱹᱭ ᱵᱟᱹᱭ ᱛᱮᱵᱚᱱ ᱟᱬᱜᱚ ᱤᱫᱤᱜᱼᱟ᱾ ᱟᱨ ᱱᱤᱭᱟᱹ ᱥᱩᱨ ᱠᱚᱨᱮ ᱜᱮ ᱱᱟᱦᱟᱜ ᱛᱮᱦᱮᱧ ᱫᱚ ᱵᱟᱹᱫᱽ ᱢᱮᱱᱟᱜᱼᱟ, ᱩᱱᱟᱹᱜ ᱡᱷᱟᱹᱞ ᱡᱷᱟᱹᱞ ᱠᱚᱨᱮᱱᱟᱜ ᱫᱚ ᱵᱟᱹᱱᱩᱜ ᱟᱹᱱᱤᱡ᱾ ᱥᱩᱨ ᱠᱚᱨᱮ ᱜᱮ ᱞᱚᱜᱚᱱ ᱞᱚᱜᱚᱱ ᱵᱚᱱ ᱯᱩᱨᱟᱹᱣ ᱜᱚᱫ ᱠᱟᱜ ᱛᱮᱦᱮᱧ ᱦᱚᱸ᱾ ᱱᱩᱭ ᱢᱤᱫᱴᱟᱜ ᱵᱚᱱ ᱤᱨ ᱦᱩᱭ ᱠᱮᱫᱮᱭᱟ, ᱱᱩᱭ ᱢᱤᱫᱴᱟᱜ ᱮ ᱦᱩᱭᱱᱟ, ᱟᱨ ᱱᱩᱭ ᱢᱤᱫᱴᱟᱜ ᱦᱩᱭᱮᱱᱟ᱾ ᱯᱮᱭᱟ ᱠᱚ ᱦᱩᱭ ᱟᱠᱟᱱᱟ᱾ ᱟᱨ ᱱᱤᱛᱚᱜ ᱫᱟᱠᱟ ᱵᱚᱱ ᱡᱚᱢᱟ, ᱤᱱᱟᱹ ᱯᱚᱨᱮ ᱫᱟᱠᱟ ᱠᱚ ᱡᱚᱢ ᱵᱟᱲᱟ ᱠᱟᱛᱮᱫ ᱚᱠᱚᱭ ᱠᱚ ᱪᱮᱫ ᱩᱛᱩ ᱠᱚᱠᱚ ᱟᱹᱜᱩ ᱟᱠᱟᱫ, ᱚᱱᱟ ᱠᱚᱵᱚᱱ ᱧᱮᱞ ᱧᱚᱜᱟ᱾ ᱦᱚᱞᱟ ᱢᱟᱫᱷᱮᱨ ᱢᱟ ᱤᱨ ᱜᱮᱵᱚᱱ ᱧᱮᱞ ᱵᱟᱲᱟ ᱠᱮᱫ, ᱛᱮᱦᱮᱧ ᱫᱚ ᱫᱟᱠᱟ ᱟᱹᱜᱩ ᱟᱠᱟᱱᱟ᱾ ᱚᱠᱚᱭ ᱠᱚ ᱪᱮᱫ ᱩᱛᱩ ᱵᱚᱱ ᱟᱹᱜᱩ ᱟᱠᱟᱫ, ᱚᱱᱟ ᱵᱚᱱ ᱧᱮᱞ ᱧᱚᱜ ᱞᱮᱜᱮ᱾ ᱱᱤᱛᱚᱜ ᱫᱚᱵᱚᱱ ᱧᱮᱞᱟ ᱚᱠᱚᱭ ᱠᱚ ᱪᱮᱫ ᱩᱛᱩ ᱵᱚᱱ ᱟᱹᱜᱩ ᱟᱠᱟᱫᱼᱟ᱾ ᱵᱷᱚᱨᱚᱛ ᱫᱟ, ᱪᱮᱫ ᱩᱛᱩᱢ ᱟᱹᱜᱩ ᱟᱠᱟᱫᱼᱟ? ᱟᱹᱞᱩ ᱟᱨ ᱯᱮᱸᱭᱟᱡᱽ᱾ ᱱᱚᱜᱼᱚᱭ ᱛᱚᱨᱟ᱾ ᱱᱩᱭ ᱫᱚ ᱫᱟ ᱩᱛᱩ, ᱟᱢ ᱫᱚ? ᱢᱩᱞᱟᱹ᱾ ᱟᱢ ᱫᱚ? ᱟᱲᱟᱜ᱾ ᱟᱨ ᱱᱚᱣᱟ ᱫᱚ ᱟᱹᱞᱩ, ᱟᱨ ᱱᱚᱣᱟ ᱫᱚ ᱛᱩᱲᱤ ᱟᱲᱟᱜ ᱠᱚ ᱮᱢ ᱠᱟᱫᱮᱭᱟ᱾ ᱟᱢ ᱫᱚ? ᱛᱩᱲᱤ ᱟᱲᱟᱜ ᱜᱮ᱾ ᱛᱩᱲᱤ ᱟᱲᱟᱜ ᱜᱮ᱾ ᱦᱚᱞᱟ ᱥᱳᱢᱵᱟᱨ ᱦᱟᱴ ᱠᱟᱱ ᱫᱚ, ᱡᱚᱛᱚ ᱦᱚᱲ ᱜᱮ ᱯᱟᱞᱮ ᱛᱩᱲᱤ ᱟᱲᱟᱜ ᱞᱮ ᱟᱹᱜᱩ ᱠᱟᱜᱼᱟ᱾ ᱟᱞᱮ ᱦᱚᱸ ᱚᱱᱠᱟ ᱫᱷᱟᱨᱟ ᱜᱮᱞᱮ ᱟᱹᱜᱩ ᱠᱟᱜᱼᱟ ᱱᱚᱣᱟ ᱴᱤᱢ ᱨᱮᱦᱚᱸ᱾ ᱱᱚᱛᱮ ᱨᱮ ᱢᱮᱱᱟᱜ ᱠᱚᱣᱟ, ᱦᱟᱱᱛᱮ ᱨᱮ ᱢᱮᱱᱟᱜ ᱠᱚᱣᱟ, ᱟᱨ ᱱᱚᱛᱮ ᱨᱮ ᱵᱟᱨ ᱦᱚᱲ᱾ ᱱᱩᱠᱤᱱ ᱫᱚ ᱤᱭᱟᱹ ᱵᱟᱞᱟ ᱠᱟᱱᱟ ᱠᱤᱱ, ᱰᱤᱡᱮ ᱟᱞᱚᱠ᱾ ᱱᱚᱜᱼᱚᱭ ᱛᱚᱨᱟ ᱱᱚᱰᱮᱱᱟᱜ ᱩᱛᱩ ᱫᱚ ᱡᱚᱛᱚ ᱜᱮ ᱛᱩᱲᱤ ᱟᱲᱟᱜ ᱫᱷᱟᱨᱟ ᱞᱮᱠᱟ ᱜᱮ᱾ ᱦᱚᱞᱟ ᱟᱞᱮ ᱥᱮᱫ ᱫᱚ ᱦᱟᱴ ᱦᱩᱭ ᱞᱮᱱ ᱫᱚ, ᱚᱱᱟ ᱤᱫᱤ ᱛᱮ ᱱᱟᱦᱟᱜ ᱱᱚᱣᱟ ᱩᱛᱩ ᱜᱮ ᱡᱚᱛᱚ ᱦᱚᱲ ᱞᱮ ᱟᱹᱜᱩ ᱠᱟᱜᱼᱟ᱾ ᱟᱹᱵᱤᱱ ᱫᱚ ᱪᱮᱫ ᱩᱛᱩ ᱵᱤᱱ ᱟᱹᱜᱩ ᱠᱟᱜᱼᱟ? ᱛᱩᱲᱤ ᱟᱲᱟᱜ ᱜᱮ᱾ ᱦᱮᱸ, ᱛᱩᱲᱤ ᱟᱲᱟᱜ ᱜᱮ᱾ ᱟᱪᱪᱷᱟ, ᱛᱩᱲᱤ ᱟᱲᱟᱜ ᱜᱮ᱾ ᱟᱫᱚ ᱱᱟᱯᱟᱭ ᱜᱮ, ᱱᱟᱯᱟᱭ ᱜᱮ ᱡᱚᱛᱚ ᱦᱚᱲ ᱜᱮ, ᱡᱚᱛᱚ ᱦᱚᱲ ᱜᱮ ᱚᱱᱟ ᱩᱛᱩ ᱜᱮᱞᱮ ᱟᱹᱜᱩ ᱠᱟᱜᱼᱟ᱾ ᱦᱚᱞᱟ ᱟᱞᱮ ᱥᱮᱫ ᱫᱚ ᱦᱟᱴ ᱦᱩᱭ ᱞᱮᱱ ᱫᱚ, ᱟᱫᱚ ᱚᱱᱟ ᱤᱫᱤ ᱛᱮ ᱱᱟᱦᱟᱜ ᱱᱚᱣᱟ ᱩᱛᱩ ᱜᱮ ᱟᱹᱜᱩ ᱟᱨ ᱢᱟᱥᱟᱝ ᱟᱞᱮᱭᱟᱜ ᱩᱛᱩ ᱵᱟᱭ ᱡᱚᱡᱚᱢ ᱠᱟᱱᱟ, ᱱᱚᱣᱟ ᱫᱚ ᱴᱷᱟᱹᱣᱠᱟᱹ ᱜᱮᱭᱟ ᱱᱟᱦᱟᱜ᱾ ᱩᱠᱩᱨᱤᱡ ᱢᱟᱥᱟᱝ, ᱩᱠᱩᱨᱤᱡ ᱢᱟᱥᱟᱝ ᱚᱠᱚᱭ ᱠᱟᱱᱟᱭ ᱢᱟᱥᱟᱝ? ᱱᱚᱰᱮ ᱡᱟᱦᱟᱸ ᱡᱚᱢ ᱨᱮᱱᱟᱜ ᱢᱚᱡᱟ ᱢᱮᱱᱟᱜ ᱪᱮ, ᱚᱱᱟ ᱫᱚ ᱚᱠᱟ ᱡᱟᱭᱜᱟ ᱨᱮᱦᱚᱸ ᱡᱚᱢ ᱨᱮᱱᱟᱜ ᱢᱚᱡᱟ ᱵᱟᱹᱱᱩᱜᱼᱟ᱾ ᱪᱮᱫ ᱞᱮᱠᱟ ᱨᱮ ᱱᱚᱰᱮ ᱫᱚ ᱩᱱᱟᱹᱜ ᱥᱟᱸᱜᱮ ᱦᱚᱲᱟᱜ ᱩᱱᱟᱹᱜ ᱰᱷᱮᱨ ᱩᱛᱩ, ᱩᱱᱟᱹᱜ ᱟᱞᱟᱜᱽ ᱟᱞᱟᱜᱽ ᱟᱭᱴᱮᱢ ᱵᱚᱱ ᱟᱹᱜᱩ ᱠᱟᱜᱼᱟ ᱪᱮ, ᱱᱚᱰᱮ ᱤᱱᱟᱹᱜ ᱩᱛᱩ ᱨᱮᱦᱚᱸ ᱟᱞᱟᱜᱽ ᱟᱞᱟᱜᱽ ᱰᱤᱡᱟᱭᱤᱱ ᱵᱚᱱ ᱩᱛᱩ ᱠᱟᱜᱼᱟ᱾ ᱚᱱᱟᱛᱮ ᱤᱨᱩᱜ ᱡᱚᱦᱚᱜ ᱫᱚ ᱟᱹᱰᱤ ᱢᱚᱡᱟ ᱵᱩᱡᱷᱟᱹᱜᱼᱟ ᱫᱟᱠᱟ ᱡᱚᱢ ᱫᱚ᱾ ᱦᱚᱞᱟ ᱢᱟᱫᱷᱮᱨ ᱢᱟ ᱫᱟᱠᱟ ᱠᱚ ᱵᱟᱞᱮ ᱡᱚᱢ ᱞᱟᱜᱼᱟ, ᱚᱲᱟᱜ ᱨᱮᱜᱮ ᱞᱮ ᱡᱚᱢ ᱠᱟᱛᱮ ᱞᱮ ᱦᱮᱡ ᱮᱱᱟ᱾ ᱛᱮᱦᱮᱧ ᱫᱚ ᱯᱩᱨᱟᱹ ᱮᱢᱟ ᱠᱟᱫᱟ ᱵᱚᱱ᱾ ᱫᱮ ᱮᱢᱚᱜ ᱢᱮ᱾ ᱪᱮᱫ ᱫᱚ ᱧᱮᱞ ᱧᱚᱜ ᱞᱮᱜᱮ᱾ ᱛᱚ ᱫᱟᱠᱟ ᱠᱚᱵᱚᱱ ᱡᱚᱢ ᱦᱩᱭ ᱠᱮᱜᱼᱟ ᱟᱨ ᱱᱤᱛᱚᱜ ᱫᱚ ᱵᱟᱹᱭ ᱵᱟᱹᱭ ᱛᱮ ᱟᱨ ᱫᱚᱦᱲᱟ ᱵᱟᱹᱫᱽ ᱥᱮᱫ ᱜᱮᱵᱚᱱ ᱪᱟᱞᱟᱣ ᱤᱫᱤᱜᱼᱟ᱾ ᱟᱨ ᱛᱤᱱᱟᱹᱜ ᱜᱟᱱ ᱦᱟᱸᱜ ᱛᱮᱦᱮᱧ ᱵᱚᱱ ᱤᱨ ᱫᱟᱲᱮᱭᱟᱜ ᱠᱟᱱᱟ, ᱦᱚᱞᱟ ᱤᱱᱟᱹᱜ ᱵᱚᱱ ᱥᱮᱴᱮᱨ ᱫᱟᱲᱮᱭᱟᱜ ᱠᱟᱱᱟ ᱪᱮ ᱵᱟᱝᱟ, ᱪᱮ ᱟᱨᱦᱚᱸ ᱠᱚᱢᱚᱜ ᱠᱟᱱᱟ ᱪᱮ ᱰᱷᱮᱨᱚᱜ ᱠᱟᱱᱟ, ᱚᱱᱟ ᱠᱷᱚᱱᱟᱜ ᱵᱚᱱ ᱟᱨ ᱱᱩᱠᱩ ᱠᱚ ᱛᱩᱞᱟᱹ ᱯᱟᱹᱭᱞᱟᱹ ᱛᱟᱵᱚᱱ᱾ ᱜᱤᱛᱤᱡ ᱡᱤᱨᱟᱹᱣ ᱧᱚᱜ ᱞᱮᱱᱟ᱾ ᱟᱨ ᱡᱚᱛᱚ ᱦᱚᱲ ᱜᱮᱞᱮ ᱜᱤᱛᱤᱡ ᱡᱤᱨᱟᱹᱣ ᱞᱮᱱᱟ᱾ ᱪᱮᱫ ᱞᱮᱠᱟ ᱦᱩᱭᱱᱟ ᱪᱮ ᱵᱟᱝᱟ? ᱦᱩᱭᱱᱟ? ᱟᱨ ᱛᱤᱱᱟᱹᱜ ᱠᱟᱹᱢᱤ ᱢᱮᱱᱟᱜᱼᱟ ᱵᱟᱹᱠᱤ? ᱟᱹᱰᱤ ᱜᱟᱱ᱾ ᱱᱚᱰᱮ ᱢᱟ ᱱᱚᱜᱼᱚ ᱱᱚᱝᱠᱟ ᱡᱮᱨᱮᱲ ᱠᱚ ᱪᱟᱹᱞᱩ ᱟᱠᱟᱱᱟ ᱱᱚᱣᱟ ᱠᱚᱨᱮ ᱯᱩᱨᱟᱹ᱾ ᱟᱨ ᱥᱟᱶᱛᱮ ᱱᱚᱰᱮ ᱫᱚ ᱵᱤᱴᱤ ᱛᱤᱠᱤᱱ ᱮᱱᱮᱡ ᱡᱚᱝ ᱠᱟᱱᱟ ᱠᱤᱱ᱾ ᱪᱮᱫ ᱠᱚ ᱩᱛᱩ ᱪᱚᱸᱫᱟ ᱦᱚᱞᱟ ᱞᱮᱠᱟ ᱜᱮ ᱵᱮᱱᱟᱣ ᱪᱟᱹᱞᱩ ᱟᱠᱟᱱᱟ? ᱟᱪᱪᱷᱟ, ᱱᱟᱯᱟᱭ ᱜᱮ᱾ ᱱᱚᱛᱮ ᱨᱮᱫᱚ ᱵᱤᱴᱤ ᱟᱭᱳᱭ ᱱᱟᱹᱠᱤᱡ ᱠᱟᱭ ᱠᱟᱱᱟ᱾ ᱵᱤᱴᱤ ᱱᱟᱹᱠᱤᱡ ᱟᱭᱳᱭ ᱱᱟᱹᱠᱤᱡ ᱦᱚᱪᱚᱜ ᱠᱟᱱᱟ ᱩᱱᱤ᱾ ᱜᱟᱱᱮᱜ ᱟᱢ ᱪᱮ ᱵᱟᱝᱟ? ᱜᱟᱱᱮᱜ ᱟᱢ? ᱢᱟ ᱛᱚᱵᱮ ᱱᱟᱹᱠᱤᱡ ᱜᱚᱫᱮ ᱢᱮ᱾ ᱦᱤᱨᱳ ᱫᱷᱟᱨᱟᱭ ᱱᱟᱹᱠᱤᱡ ᱠᱟᱱ ᱛᱟᱦᱮᱸ᱾ ᱵᱟᱪᱮ ᱦᱤᱨᱳ ᱫᱷᱟᱨᱟ ᱪᱮ? ᱱᱚᱰᱮ ᱫᱚ ᱯᱨᱟᱭᱤᱡᱽ ᱮ ᱧᱟᱢ ᱠᱟᱜᱼᱟ᱾ ᱯᱨᱟᱭᱤᱡᱽ ᱮᱢ ᱧᱟᱢ ᱠᱟᱜᱼᱟ ᱪᱮ? ᱪᱮᱫ ᱞᱮᱠᱟ ᱨᱮ? ᱚ, ᱵᱟᱡᱟᱣ ᱠᱟᱱ ᱛᱟᱢ? ᱵᱚᱞ ᱠᱩᱫᱟᱹᱣ ᱛᱮ? ᱫᱟᱹᱲ ᱛᱮ᱾ ᱚ, ᱫᱟᱹᱲ ᱛᱮᱜᱮ? ᱚ, ᱧᱟᱢ ᱠᱟᱜ ᱛᱚᱵᱮ ᱴᱷᱤᱠ ᱜᱮᱭᱟ ᱯᱨᱟᱭᱤᱡᱽ ᱫᱚ᱾ ᱚᱱᱛᱮ ᱨᱮᱵᱚᱱ ᱧᱮᱞ ᱠᱮᱫᱮᱭᱟ ᱵᱟᱹᱦᱩ ᱚᱸᱰᱮ ᱡᱮᱨᱮᱲᱮᱫ ᱛᱟᱦᱮᱸᱫ, ᱚᱸᱰᱮ ᱦᱩᱭ ᱠᱮᱜᱼᱟ, ᱛᱟᱨᱯᱚᱨᱮ ᱟᱨᱦᱚᱸ ᱱᱚᱛᱮ ᱨᱮ ᱡᱮᱨᱮᱲ ᱠᱟᱱᱟᱭ᱾ ᱜᱟᱱᱚᱜ ᱠᱟᱱᱟ ᱪᱮ ᱵᱟᱝᱟ? ᱮᱢᱟ ᱠᱟᱫᱟ ᱠᱚ ᱥᱤᱢ᱾ ᱩᱱᱠᱩ ᱥᱤᱢ ᱫᱚᱲᱦᱟ ᱯᱮᱲᱦᱟ ᱠᱚ ᱠᱟᱹᱢᱤ ᱦᱚᱪᱚ ᱢᱮᱭᱟ᱾ ᱰᱤᱥᱴᱟᱵ ᱠᱟᱫᱟ ᱠᱚ᱾ ᱱᱚᱜᱼᱚᱭ ᱱᱚᱰᱮ᱾ ᱟᱨ ᱪᱮᱫ ᱮᱢ ᱢᱮᱛᱟ ᱠᱚᱣᱟ ᱱᱩᱠᱩ? ᱢᱟ ᱟᱢ ᱫᱚ? ᱦᱤᱡᱩᱜ ᱢᱮ, ᱦᱤᱡᱩᱜ ᱢᱮ, ᱜᱚᱲᱚ ᱢᱮ᱾ ᱩᱱᱟᱹᱜ ᱦᱚᱨᱚᱵᱚᱨᱚ ᱪᱮᱫ? ᱵᱩᱨᱩ ᱞᱮᱠᱟ ᱦᱟᱨᱟ ᱠᱚᱜ ᱠᱟᱱᱟ, ᱦᱳᱭ᱾ ᱦᱳᱭ, ᱢᱮᱛᱟᱭ ᱢᱮ᱾ ᱟᱨ ᱮᱱᱮ ᱜᱮᱵᱚᱱ ᱚᱰᱚᱠ ᱜᱚᱫᱚᱜ ᱠᱟᱱᱟ ᱛᱟᱦᱮᱸᱫ, ᱯᱮᱲᱟ ᱠᱚ ᱥᱮᱴᱮᱨ ᱮᱱᱟ᱾ ᱟᱨ ᱱᱩᱠᱤᱱ ᱫᱚ ᱱᱟᱜ ᱠᱤᱱ ᱦᱩᱭᱩᱜ ᱠᱟᱱᱟ ᱛᱤᱨᱤᱝ ᱥᱟᱭᱤᱰ ᱯᱩᱠᱷᱩᱨᱤᱭᱟᱹ ᱨᱮᱱ ᱵᱟᱵᱟ ᱛᱟᱹᱠᱤᱱ ᱟᱨ ᱵᱟᱝ ᱠᱟᱠᱟ ᱛᱟᱹᱠᱤᱱ ᱠᱟᱱᱟ ᱠᱤᱱ᱾ ᱢᱟ ᱞᱟᱹᱭ ᱢᱮ, ᱚᱠᱟ ᱨᱮᱵᱚᱱ ᱧᱟᱢ ᱞᱮᱫᱮᱭᱟ? ᱵᱚᱞ ᱮᱱᱮᱡ ᱥᱮᱫ ᱨᱮ ᱪᱮ? ᱵᱟᱭ ᱩᱭᱦᱟᱹᱨᱮᱜᱼᱟ᱾ ᱚᱱᱟ ᱧᱩᱛᱩᱢ ᱵᱟᱭ ᱩᱭᱦᱟᱹᱨᱮᱫ᱾ ᱟᱢ ᱫᱟᱫᱟ ᱦᱚᱸ ᱵᱟᱭ ᱪᱟᱞᱟᱣ ᱟᱠᱟᱱ ᱛᱮ? ᱵᱟᱭ ᱪᱟᱞᱟᱣ ᱟᱠᱟᱱᱟ᱾ ᱟᱨ ᱱᱩᱠᱤᱱ ᱫᱚ ᱵᱟᱵᱟ ᱛᱟᱹᱠᱤᱱ ᱠᱟᱱᱟ ᱠᱤᱱ᱾ ᱯᱩᱠᱷᱩᱨᱤᱭᱟᱹ ᱨᱮᱱ ᱪᱮ ᱵᱟᱝ? ᱦᱳᱭ᱾ ᱯᱩᱠᱷᱩᱨᱤᱭᱟᱹ ᱨᱮᱱ ᱠᱟᱱᱟ ᱠᱤᱱ᱾ ᱴᱷᱤᱠᱟᱹ ᱠᱟᱹᱠᱤᱱ ᱢᱟ ᱛᱟᱵᱚᱱ᱾ ᱫᱟᱜ ᱛᱮᱛᱟᱝ ᱫᱟᱠᱟ ᱨᱮᱸᱜᱮᱡ ᱠᱚ ᱵᱟᱪᱚᱣᱟ᱾ ᱦᱳᱭ᱾ ᱜᱚᱲᱵᱚᱲ ᱦᱚᱞᱟ ᱢᱟᱫᱷᱮᱨ ᱦᱤᱞᱳᱜ ᱠᱤᱱ ᱨᱤᱪᱟᱨᱡᱽ ᱟᱠᱟᱫ ᱯᱟᱞᱮ, ᱮᱴᱟᱜ ᱨᱮ ᱪᱟᱞᱟᱣ ᱠᱟᱱᱟ ᱨᱤᱪᱟᱨᱡᱽ᱾ ᱱᱚᱢᱵᱚᱨ ᱦᱤᱲᱤᱧ᱾ ᱫᱚ ᱪᱮᱫ ᱦᱚᱸ ᱵᱟᱹᱱᱩᱜ᱾ ᱜᱩᱨᱢᱟᱹᱥᱤᱱᱤ ᱦᱟᱴ ᱨᱮᱱᱟᱜ ᱪᱮᱞᱟᱝ᱾ ᱞᱟᱹᱰᱩ, ᱵᱟᱵᱟ ᱞᱟᱹᱰᱩ ᱟᱹᱜᱩ ᱟᱠᱟᱫ᱾ ᱦᱮᱸ ᱪᱮ? ᱦᱮᱸᱫᱮ ᱯᱞᱟᱥᱴᱤᱠ ᱨᱮ᱾ ᱰᱷᱮᱨ ᱫᱷᱟᱨᱟ ᱯᱟᱞᱮ ᱟᱹᱜᱩ ᱟᱠᱟᱫ᱾ ᱪᱮᱦᱟᱣ ᱠᱟᱱᱟ ᱠᱚ, ᱚᱱᱮ ᱞᱟᱹᱰᱩ᱾ ᱢᱟᱪᱷᱚ᱾ ᱩᱱᱠᱩ ᱦᱚᱸᱠᱚ ᱟᱹᱰᱤ ᱠᱚ ᱥᱤᱵᱤᱞ ᱥᱤᱵᱤᱞ᱾ ᱟᱹᱰᱤ ᱥᱤᱵᱤᱞ ᱠᱟᱱᱟ, ᱚᱱᱟᱛᱮ ᱩᱱᱠᱩ ᱦᱚᱸᱠᱚ ᱟᱹᱜᱩ ᱛᱚᱨᱟ ᱟᱠᱟᱫ ᱠᱚᱣᱟ ᱟᱨᱦᱚᱸ᱾ ᱚᱠᱟ ᱛᱮᱵᱚᱱ ᱦᱮᱡ ᱟᱠᱟᱱᱟ? ᱜᱩᱯᱪᱩᱯ ᱡᱚᱢ ᱵᱚᱱ ᱦᱮᱡ ᱟᱠᱟᱱᱟ, ᱡᱷᱚᱨᱟᱰᱤ᱾ ଚାର୍ଜର ଲାଇଟ୍ଟା। ଫୋନ୍ଟା ନା ଚାର୍ଜର ଲାଇଟ୍। ଲାଇଟ୍। ବହୁତ କ୍ଲିୟର ଅଛି। ଲାଇଟ୍। ସବୁ ନାଇଁ ଆସେ। ଆଉ କେତେ ଲେଖାଏଁ? 10 କରି ଏଇଗା ହେଲା। ଆଉ? ନାଇଁ, ସେତ୍କି, ଇନା କେତେ? ସେତ୍କି, ᱟᱢ ᱫᱚ ᱢᱟᱨ ᱠᱟᱡ᱾ ᱫᱤᱭᱚ, ᱟᱹᱞᱩ ᱴᱤᱠᱮ ᱫᱮ ᱫᱤᱭᱚ᱾ ᱦᱳᱭ᱾ ᱟᱹᱜᱩ ᱢᱮ ᱛᱟᱢ᱾ ᱚᱱᱟ ᱨᱮᱜᱮ ᱥᱟᱢᱵᱟᱣ ᱢᱮ᱾ ᱚᱸᱰᱮ ᱜᱮ᱾ ᱦᱚᱸ᱾ ଏଇଠି ଯାଉଛି, ହେଁ? ᱦᱚᱸ᱾ ସେଇଠୁ। ᱚᱸᱰᱮ ᱜᱮ ᱡᱚᱢ ᱢᱮ, ᱦᱳᱭ᱾ ᱦᱩᱭᱱᱟ ᱪᱮ? ᱟᱨ ᱠᱟᱹᱡ? ᱠᱷᱚᱴᱟ ᱯᱟᱱᱤ ᱴᱤᱠᱮ ᱫᱮ ᱫᱚ᱾ ᱦᱳᱭ᱾ ᱦᱩᱭᱱᱟ, ᱟᱨ ᱱᱤᱛᱚᱜ ᱫᱚ ᱟᱨᱦᱚᱸ ᱚᱠᱟ ᱨᱮᱵᱚᱱ ᱪᱟᱞᱟᱜ ᱠᱟᱱᱟ ᱧᱮᱞᱮᱫᱼᱟ᱾ ᱪᱮᱫ ᱞᱟᱹᱭ ᱢᱮ? ᱠᱚᱭ ᱢᱮ᱾ ᱢᱟᱥᱮ ᱪᱮᱫ ᱞᱮᱠᱟᱢ ᱨᱚᱲᱟ? ᱪᱮᱫ ᱠᱷᱟᱭᱵᱩ? ᱠᱮᱠ, ᱠᱮᱠ᱾ ᱠᱟᱹᱴᱩᱵ ᱟᱞᱚᱢ ᱵᱩᱨᱩ᱾ ᱢᱟ, ᱪᱮᱫ ᱮᱢ ᱡᱚᱢᱮᱜᱼᱟ? ᱜᱩᱨᱤᱡ᱾ ᱜᱟᱯᱟ ᱱᱟᱜ ᱪᱟᱹᱴᱱᱤ ᱠᱚ ᱵᱮᱱᱟᱣ ᱟᱵᱚᱱ᱾ ᱟᱹᱞᱩ ᱤᱫᱤ ᱛᱟᱨᱟ᱾ ଆଉ ଆଳୁ ଦେଇଦେବ କେଜି। ନିଅ, ଖାଅ। ᱡᱚᱢ ᱢᱮ᱾ ᱟᱬᱜᱚ ᱠᱟᱛᱮ ᱡᱚᱢ ᱢᱮ᱾ ᱪᱮᱫ ᱠᱟᱱᱟ? ᱠᱮᱠ ᱢᱟᱥᱮᱧ ᱡᱚᱢ ᱵᱤᱰᱟᱹᱣ ᱛᱚ᱾ ᱱᱚᱰᱮ ᱜᱮᱞᱮ ᱠᱤᱨᱤᱧ ᱠᱮᱫ, ᱱᱚᱰᱮ ᱜᱮ ᱥᱚᱸᱜᱮ ᱪᱟᱵᱟ᱾ ᱟᱨ ᱢᱮᱫ ᱠᱩᱴᱤ ᱪᱮᱫ ᱞᱮᱠᱟ ᱩᱱᱤ? ᱫᱤᱡᱩᱜ ᱟᱢ ᱪᱮᱞᱮ? ᱠᱟᱱᱟ᱾ ᱡᱚᱢ ᱪᱟᱵᱟ ᱠᱮᱫ ᱟᱢ, ᱦᱮᱸ? ᱟᱨ ᱪᱮᱫ? ᱦᱚᱨᱚᱵᱚᱨᱚᱜ ᱠᱟᱱ ᱫᱚᱢ, ᱟᱨᱟᱢ ᱛᱮ᱾ ᱱᱚᱜᱼᱚᱭ ᱛᱚᱨᱟ᱾ ᱠᱟᱨᱡᱤ᱾ ᱚᱱᱮ ᱯᱚᱱᱰᱥ ᱯᱟᱣᱰᱟᱨ ᱢᱮᱱᱟᱜᱼᱟ ᱪᱮ? ᱚᱠᱚᱭ? ᱦᱩᱰᱤᱧᱟᱜ ᱚᱱᱮ᱾ ᱟᱪᱪᱷᱟ, ᱴᱷᱤᱠ ᱜᱮᱭᱟ᱾ ପଣ୍ଡ୍ସ ପାଉଡର ଅଛି ନା? ସେଇ ସାମସଙ୍ଗ ଅଛି। କେତେ କରି ଦିଅ ତ? 10 ଟଙ୍କିଆ। ᱚᱠᱚᱭ ᱞᱟᱹᱜᱤᱫ ᱮᱢ ᱟᱹᱜᱩ ᱟᱠᱟᱫᱼᱟ? ᱟᱭᱳ ᱟᱨ ᱚᱠᱚᱭ? ᱟᱭᱳ ᱟᱨ ᱯᱟᱯᱟ᱾ ᱟᱭᱳ ᱟᱨ ᱯᱟᱯᱟ ᱞᱟᱹᱜᱤᱫ ᱪᱮᱫ ᱮᱢ ᱟᱹᱜᱩ ᱟᱠᱟᱫᱼᱟ? ᱜᱩᱯᱪᱩᱯ᱾ ᱜᱩᱯᱪᱩᱯ ᱮ ᱟᱹᱜᱩ ᱟᱠᱟᱫᱼᱟ᱾ ᱟᱨ ᱱᱚᱜᱼᱚᱭ, ᱟᱨ ᱱᱚᱜᱼᱚᱭ᱾ ᱫᱟᱜ ᱠᱟᱱᱟ ᱪᱮ? ᱫᱟᱜ ᱠᱟᱱᱟ᱾ ᱯᱞᱮᱴ ᱮᱢ ᱟᱹᱜᱩ ᱠᱮᱭᱟ ᱛᱚ ᱦᱩᱱᱟᱹᱝ᱾ ᱢᱟ ᱵᱮᱱᱟᱣ ᱜᱚᱫ ᱢᱮ ᱞᱚᱜᱚᱱ᱾ ᱜᱩᱯᱪᱩᱯ ᱫᱚᱠᱟᱱ ᱨᱮ ᱱᱟᱦᱟᱜ ᱞᱮ ᱮᱰᱢᱤᱥᱚᱱ ᱠᱟᱭᱟ ᱪᱮ? ᱯᱞᱮᱴ ᱠᱚ ᱜᱟᱥᱟᱣ ᱵᱟᱲᱟᱭᱟ ᱪᱮ? ᱜᱟᱥᱟᱣ ᱟᱢ ᱪᱮ? ᱜᱟᱱᱟᱢ ᱯᱞᱮᱴ ᱜᱟᱥᱟᱣ? ᱫᱮ ᱨᱟᱲᱟ ᱦᱟᱢᱟ ᱫᱟ᱾ ᱤᱱᱟᱹᱜ ᱜᱮ᱾ ᱛᱤᱱᱟᱹᱜ? ᱵᱟᱨᱭᱟ ᱮᱢ ᱠᱟᱫᱮᱭᱟ᱾ ᱠᱩᱴᱷᱤᱭᱟᱹ ᱫᱚ ᱰᱷᱮᱨ ᱜᱮ ᱠᱩᱴᱷᱤᱭᱟᱹ᱾ ᱟᱡ ᱚᱸᱰᱮ ᱠᱷᱚᱱ ᱦᱟᱸᱜ ᱮ ᱥᱟᱨᱮᱡ ᱡᱚᱝ ᱠᱟᱱᱟ᱾ ᱵᱟᱵᱟ ᱦᱚᱸᱵᱚᱱ ᱤᱫᱤ ᱦᱚᱴᱚ ᱟᱫᱮᱭᱟ, ᱟᱨ ᱱᱤᱛᱚᱜ ᱫᱚ ᱡᱟᱦᱟᱸ ᱛᱤᱱᱟᱹᱜ ᱥᱟᱨᱮᱡ ᱟᱠᱟᱱᱟ ᱚᱱᱟ ᱟᱵᱚ ᱵᱚᱱ ᱡᱚᱢᱟ, ᱦᱮᱸ ᱪᱮ ᱵᱟᱝ? ᱟᱵᱚ ᱵᱚᱱ ᱡᱚᱢᱟ ᱡᱮ ᱡᱟᱦᱟᱸ ᱛᱤᱱᱟᱹᱜ ᱥᱟᱨᱮᱡ ᱟᱠᱟᱱᱟ᱾ ᱟᱨ ᱱᱚᱰᱮ ᱫᱚ ᱫᱟᱠᱟ ᱪᱚᱸᱫᱟ ᱟᱠᱟᱱᱟ, ᱨᱮᱭᱟᱲ ᱠᱟᱱ ᱫᱚ ᱚᱱᱟ ᱠᱷᱟᱹᱛᱤᱨ ᱱᱚᱝᱠᱟ ᱫᱷᱟᱨᱮ ᱫᱷᱟᱨᱮ ᱛᱮᱞᱮ ᱦᱚᱨᱦᱚ ᱟᱠᱟᱫᱼᱟ᱾ ᱪᱩᱞᱦᱟᱹ ᱵᱩᱴᱟᱹ ᱨᱮ ᱦᱚᱨᱦᱚ᱾ ᱟᱨ ᱛᱮᱦᱮᱧᱟᱜ ᱩᱛᱩ ᱫᱚ ᱪᱮᱫ ᱵᱚᱱ ᱩᱛᱩᱭᱟ? ᱦᱩᱰᱤᱧ ᱦᱩᱰᱤᱧ ᱠᱚ᱾ ᱦᱳᱭ᱾ ᱜᱟᱹᱰᱤ ᱛᱮ᱾ ᱟᱨ ᱛᱮᱦᱮᱧ ᱫᱚ ᱱᱟᱦᱟᱜ ᱦᱩᱰᱤᱧ ᱦᱩᱰᱤᱧ ᱦᱟᱹᱠᱩ ᱵᱚᱱ ᱩᱛᱩᱭᱮᱫ ᱠᱚᱣᱟ᱾ ᱟᱨ ᱪᱟᱭᱱᱟ ᱛᱟᱢ᱾ ᱥᱟᱶᱛᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱡᱟᱦᱟᱸᱭ ᱠᱚ ᱵᱷᱤᱰᱤᱭᱳ ᱵᱚᱱ ᱠᱩᱥᱤᱭᱟᱫᱟ, ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱧᱤᱫᱟᱹ, ᱥᱟᱹᱜᱩᱱ ᱡᱚᱦᱟᱨ᱾ ᱵᱟᱭ ᱵᱟᱭ᱾